ᱦᱮᱸ, ᱦᱮᱞᱳ᱾ ᱜᱚᱢᱠᱮ, ᱟᱹᱞᱤᱧ ᱱᱤᱝᱠᱟᱹᱱᱟᱜ ᱢᱤᱫ ᱵᱟᱨ ᱠᱟᱛᱷᱟ ᱢᱟᱱᱮ ᱟᱸᱡᱚᱢ ᱥᱟᱱᱟᱭᱮᱫ ᱞᱤᱧᱟ᱾ ᱚᱠᱟ ᱠᱷᱚᱱᱮᱢ ᱯᱷᱳᱱ ᱮᱫᱟ? ᱤᱧ ᱫᱚ ᱟᱹᱛᱩ ᱫᱚ ᱵᱚᱜᱽᱰᱩᱵᱟᱹ᱾ ᱦᱮᱸ ᱥᱮ᱾ ᱟᱨ ᱧᱩᱛᱩᱢ ᱫᱚ ᱵᱟᱥᱩᱫᱮᱵ ᱠᱤᱥᱠᱩ, ᱟᱨ ᱛᱷᱟᱱᱟ ᱫᱚ ᱱᱟᱜ ᱵᱮᱞᱯᱟᱦᱟᱲᱤ᱾ ᱚ, ᱟᱫᱚ ᱪᱮᱫ ᱤᱫᱤ ᱠᱟᱛᱮ ᱪᱚᱝ ᱦᱟᱸᱜ? ᱟᱫᱚ ᱯᱷᱳᱱ ᱤᱫᱤ ᱠᱟᱛᱮ ᱱᱚᱜᱼᱚ ᱱᱟ ᱤᱭᱩᱴᱩᱵᱽ ᱠᱚᱨᱮ ᱧᱮᱞᱮᱫ, ᱤᱧ ᱦᱚᱸ ᱚᱲᱟᱜ ᱨᱮ ᱢᱟ ᱵᱟᱹᱱᱩᱜ ᱤᱧᱟ᱾ ᱠᱟᱹᱢᱤ ᱥᱟᱭᱤᱰ ᱨᱮ ᱢᱤᱱᱟᱹᱧᱟ, ᱱᱚᱛᱮ ᱡᱷᱟᱲᱜᱨᱟᱢ ᱥᱮᱫ ᱨᱮ᱾ ᱚ, ᱟᱫᱚ ᱢᱟᱱᱮ ᱪᱮᱫ ᱮᱢ ᱵᱟᱲᱟᱭ ᱞᱟᱹᱜᱤᱫᱚᱜ ᱠᱟᱱᱟ? ᱡᱟᱦᱟᱸ ᱵᱚᱞᱛᱮ ᱩᱱᱤ ᱢᱤᱨᱡᱟ ᱢᱩᱨᱢᱩ ᱟᱨ ᱯᱟᱨᱵᱚᱛᱤᱭᱟᱜ ᱠᱟᱛᱷᱟ, ᱚᱱᱟ ᱜᱮ ᱟᱹᱰᱤ ᱜᱟᱱ ᱟᱢ ᱴᱷᱮᱱ ᱦᱚᱸᱭ ᱜᱟᱞᱢᱟᱨᱟᱣ ᱟᱠᱟᱫᱟ ᱥᱮ ᱟᱢ ᱥᱟᱶ ᱦᱚᱸᱭ ᱜᱚᱞᱯᱚ ᱟᱠᱟᱫᱟ, ᱟᱨ ᱚᱱᱠᱟ ᱢᱟᱱᱰᱤ ᱵᱚᱭᱦᱟ ᱥᱟᱶ ᱜᱚᱞᱯᱚ ᱟᱠᱟᱫᱟ, ᱟᱨ ᱦᱟᱱᱮ ᱯᱨᱚᱬᱚᱵᱽ ᱦᱟᱸᱥᱫᱟ ᱩᱱᱤ ᱥᱟᱶ ᱦᱚᱸᱭ ᱜᱚᱞᱯᱚ ᱟᱠᱟᱫᱟ᱾ ᱱᱚᱜᱼᱚ ᱱᱟ ᱠᱚᱜᱮ ᱱᱟᱦᱟᱜ ᱠᱟᱹᱴᱤᱡ ᱤᱧ ᱫᱚ ᱚᱱᱟ ᱠᱚᱜᱮ ᱵᱟᱲᱟᱭ ᱥᱟᱱᱟᱧ ᱠᱟᱱᱟ, ᱠᱟᱨᱚᱱ ᱟᱵᱚ ᱢᱟ ᱱᱟᱦᱟᱜ ᱫᱷᱚᱨᱚᱢ ᱤᱫᱤ ᱠᱟᱛᱮ ᱡᱩᱫᱤᱢ ᱛᱟᱲᱟᱢᱟ, ᱫᱷᱚᱨᱚᱢ ᱦᱚᱸ ᱴᱷᱤᱠ ᱜᱮ ᱛᱟᱵᱚᱱᱟ, ᱦᱮᱸ ᱥᱮ? ᱴᱟᱺᱰᱤ ᱴᱤᱠᱩᱨ ᱵᱟᱵᱚᱱ ᱛᱟᱦᱮᱱᱟ᱾ ᱢᱤᱫᱴᱟᱝ ᱠᱩᱲᱤ ᱜᱤᱫᱽᱨᱟᱹ ᱮᱠᱷᱚᱱ 16 ᱵᱚᱪᱷᱚᱨ ᱥᱮ 17 ᱵᱚᱪᱷᱚᱨ, 18 ᱵᱚᱪᱷᱚᱨ ᱨᱮ ᱦᱩᱭᱩᱜ ᱠᱟᱱᱟ, ᱠᱟᱨᱚᱱ ᱩᱱᱤᱭᱟᱜ ᱦᱚᱸ ᱢᱤᱫᱴᱟᱝ ᱠᱟᱛᱷᱟ ᱱᱚᱝᱠᱟᱱᱟᱜ ᱟᱹᱵᱤᱱᱟᱜ ᱦᱚᱸᱞᱤᱧ ᱟᱸᱡᱚᱢ ᱟᱠᱟᱫᱟ ᱩᱱᱤ ᱥᱟᱞᱟᱜ ᱜᱚᱞᱯᱚ ᱜᱟᱞᱢᱟᱨᱟᱣ᱾ ᱟᱪᱪᱷᱟ᱾ ᱟᱫᱚ ᱱᱚᱜᱼᱚ ᱱᱚᱣᱟ ᱜᱮ ᱢᱤᱫᱴᱮᱱ ᱡᱟᱦᱟᱸ ᱚᱸᱰᱮ ᱡᱚᱱᱰᱨᱟᱜᱚᱲᱟ ᱟᱹᱛᱩ ᱨᱮ ᱡᱟᱦᱟᱸ ᱫᱚᱠᱚ ᱢᱮᱛᱟᱜ ᱠᱟᱱ ᱴᱟᱴᱟ ᱱᱚᱜᱚᱨ, ᱦᱮᱸ ᱵᱟᱝ? ᱦᱮᱸ᱾ ᱟᱫᱚ ᱩᱱᱤ ᱢᱟᱹᱡᱷᱤ ᱡᱩᱫᱤ ᱵᱟᱭ ᱠᱩᱥᱤᱭᱟᱭ ᱠᱟᱱ ᱜᱮᱭᱟ, ᱠᱩᱲᱤ ᱜᱤᱫᱽᱨᱟᱹ ᱵᱟᱹᱲᱤᱡᱚᱜ ᱜᱮᱭᱟ, ᱛᱚ ᱰᱟᱝᱨᱤ ᱠᱟᱱᱟᱭ, ᱵᱟᱭ ᱛᱟᱦᱮᱱ ᱠᱟᱱᱟ᱾ ᱦᱮᱸ᱾ ᱟᱫᱚ ᱟᱵᱚ ᱥᱚᱢᱟᱡᱽ ᱨᱮ ᱱᱚᱝᱠᱟᱱᱟᱜ ᱢᱮᱱᱟᱜᱼᱟ, ᱟᱹᱵᱤᱱᱟᱜ ᱢᱤᱫᱴᱟᱝ ᱠᱟᱛᱷᱟ ᱞᱤᱧ ᱟᱸᱡᱚᱢ ᱠᱮᱜᱼᱟ ᱡᱮ ᱮᱢ ᱚᱰᱚᱠ ᱠᱟᱛᱷᱟ, ᱵᱟᱝ? ᱦᱮᱸ, ᱦᱮᱸ᱾ ᱱᱚᱣᱟ ᱦᱚᱸ ᱡᱩᱫᱤ ᱩᱱᱤ ᱢᱟᱹᱡᱷᱤ ᱦᱟᱲᱟᱢ, ᱡᱚᱱᱰᱨᱟ ᱜᱚᱰᱟ ᱢᱟᱹᱡᱷᱤ ᱦᱟᱲᱟᱢ ᱡᱩᱫᱤ ᱱᱚᱣᱟ ᱠᱚᱭ ᱠᱚᱨᱟᱣ ᱠᱮᱭᱟ, ᱛᱟᱦᱚᱞᱮ ᱟᱹᱰᱤ ᱱᱟᱯᱟᱭ ᱠᱚᱜᱼᱟ᱾ ᱦᱮᱸ, ᱦᱮᱸ᱾ ᱦᱮᱸ ᱥᱮ ᱵᱟᱝ? ᱟᱨ ᱦᱮᱸ᱾ ᱠᱟᱛᱷᱟ ᱡᱮ ᱚᱱᱮ ᱪᱟᱹᱠᱩ ᱢᱟᱹᱠᱩ ᱠᱟᱛᱮ ᱟᱡ ᱡᱟᱶᱟᱭᱟᱜ ᱠᱟᱛᱷᱟ, ᱟᱡ ᱡᱟᱶᱟᱭ ᱥᱟᱶ ᱵᱤᱱ ᱜᱚᱞᱯᱚ ᱟᱠᱟᱫᱟ, ᱡᱟᱭᱦᱳᱠ, ᱡᱟᱦᱟᱸ ᱠᱷᱚᱱ ᱜᱮ ᱱᱟᱯᱟᱭ ᱵᱤᱱ ᱧᱟᱢ ᱟᱠᱟᱫᱟ᱾ ᱦᱮᱸ, ᱦᱮᱸ᱾ ᱟᱫᱚ ᱩᱱᱤ ᱦᱚᱸᱭ ᱞᱟᱹᱭᱮᱫᱼᱟ, ᱵᱟᱝᱢᱟ ᱩᱱᱤ ᱜᱮ ᱜᱚᱡ ᱦᱚᱪᱚᱧ ᱠᱟᱱ ᱛᱟᱦᱮᱸᱫ, ᱩᱱᱤ ᱥᱟᱞᱟᱜ ᱟᱺᱜᱤᱨ, ᱱᱚᱝᱠᱟᱱᱟᱜ ᱢᱤᱫᱴᱟᱝ ᱠᱟᱛᱷᱟᱭ ᱢᱮᱛᱟᱜ ᱵᱤᱱ ᱛᱟᱦᱮᱱᱟ ᱛᱚ᱾ ᱦᱮᱸ, ᱦᱮᱸ᱾ ᱟᱫᱚ ᱚᱱᱟ ᱠᱚᱫᱚ ᱟᱹᱞᱤᱧ ᱫᱚ ᱴᱷᱤᱠ ᱵᱟᱹᱞᱤᱧ ᱯᱟᱹᱛᱭᱟᱹᱜ ᱠᱟᱱᱟ, ᱠᱟᱨᱚᱱ ᱪᱮᱫᱟᱜ ᱵᱟᱹᱞᱤᱧ ᱯᱟᱹᱛᱭᱟᱹᱜ ᱠᱟᱱᱟ? ᱟᱡ ᱡᱟᱶᱟᱭ ᱟᱡ ᱜᱮ ᱫᱚᱦᱚᱭᱮᱭᱟ, ᱢᱟᱹᱞᱤᱠ ᱢᱟ ᱟᱡ ᱜᱮᱛᱚ᱾ ᱦᱮᱸ, ᱦᱮᱸ, ᱦᱮᱸ᱾ ᱟᱡ ᱜᱮ ᱵᱷᱟᱲᱟ ᱚᱲᱟᱜ ᱫᱚᱦᱚ ᱠᱤᱱᱟ, ᱟᱭᱟᱜ ᱚᱲᱟᱜ ᱨᱮ ᱟᱡ ᱛᱮ ᱟᱡ ᱵᱟᱹᱦᱩ ᱚᱠᱟ ᱞᱮᱠᱟᱜ ᱠᱟᱱᱟᱭ, ᱱᱤᱛᱚᱜ ᱫᱟᱭᱤᱛᱛᱚ ᱛᱚ ᱟᱭᱟᱜ᱾ ᱦᱮᱸ, ᱦᱮᱸ᱾ ᱱᱚᱣᱟ ᱢᱟ ᱫᱤᱥᱚᱢ ᱦᱚᱲᱟᱜ ᱢᱟ ᱵᱟᱝ ᱠᱟᱱᱟ᱾ ᱵᱟᱝ, ᱵᱟᱝ᱾ ᱟᱫᱚ ᱠᱟᱛᱷᱟ ᱫᱚ ᱱᱤᱭᱟᱹ ᱜᱮ, ᱢᱤᱨᱡᱟ ᱢᱩᱨᱢᱩ ᱜᱮ ᱟᱹᱰᱤ ᱵᱷᱟᱹᱜᱤ ᱴᱷᱤᱠ ᱡᱩᱫᱤ ᱱᱚᱣᱟ ᱠᱚ ᱜᱚᱞᱯᱚ ᱜᱟᱞᱢᱟᱨᱟᱣ ᱠᱮᱭᱟ, ᱟᱹᱰᱤ ᱱᱟᱯᱟᱭ ᱠᱚᱜᱼᱟ᱾ ᱪᱮᱫᱟᱜ ᱞᱤᱧ ᱢᱮᱱᱟ, ᱟᱡ ᱡᱩᱫᱤ ᱢᱮᱱᱟ, "ᱤᱧ ᱫᱚ ᱵᱟᱹᱧ ᱠᱩᱥᱤᱜ ᱠᱟᱱᱟ", ᱟᱵᱚ ᱥᱚᱢᱟᱡᱽ ᱨᱮ ᱢᱮᱱᱟᱜᱼᱟ ᱨᱟᱺᱰᱤ ᱪᱷᱟᱹᱰᱣᱤ ᱥᱮ ᱰᱟᱺᱜᱩᱣᱟᱹ, ᱟᱹᱰᱤ ᱨᱚᱠᱚᱢ ᱢᱮᱱᱟᱜ ᱛᱟᱵᱚᱱᱟ ᱵᱟᱯᱞᱟ᱾ ᱟᱹᱰᱤ ᱨᱚᱠᱚᱢ ᱠᱟᱛᱷᱟ ᱢᱮᱱᱟᱜ ᱛᱟᱵᱚᱱᱟ ᱥᱮ᱾ ᱦᱮᱸ, ᱦᱮᱸ᱾ ᱡᱤᱱᱤᱥ ᱜᱮ ᱡᱩᱫᱤ ᱡᱚᱱᱰᱨᱟ ᱜᱚᱰᱟ ᱟᱹᱛᱩ ᱡᱟᱦᱟᱸ ᱫᱚ ᱡᱷᱟᱲᱠᱷᱚᱸᱰ ᱨᱮᱠᱚ ᱢᱮᱛᱟᱜ ᱠᱟᱱ ᱫᱚ, ᱤᱧᱦᱚᱸ ᱱᱟᱹᱭᱦᱟᱹᱨ ᱫᱚ ᱦᱟᱸᱜ ᱚᱱᱠᱟ ᱫᱚ ᱯᱨᱚᱛᱷᱚᱢ ᱫᱟᱜ ᱨᱮ᱾ ᱦᱮᱸ᱾ ᱡᱩᱲᱥᱟᱹ ᱵᱤᱨ ᱠᱷᱟᱱ᱾ ᱦᱮᱸ, ᱦᱮᱸ᱾ ᱦᱮᱸ, ᱟᱫᱚ ᱚᱱᱟ ᱫᱚ ᱡᱟᱦᱟᱸᱢ ᱞᱟᱹᱭᱫᱟ, ᱚᱱᱟ ᱫᱚ ᱮᱠᱟᱞ ᱥᱟᱹᱨᱤ᱾ ᱟᱫᱚ ᱱᱚᱣᱟ ᱛᱮ ᱟᱹᱰᱤ ᱦᱚᱲ ᱠᱚᱠᱚ ᱧᱮᱞ ᱠᱮᱫᱟ, ᱟᱫᱚ ᱚᱠᱚᱭ ᱦᱚᱸ ᱵᱟᱠᱚ ᱯᱷᱳᱱ ᱵᱟᱲᱟ ᱟᱠᱟᱫᱤᱧᱟ, ᱫᱮᱱ ᱛᱟᱦᱚᱞᱮ ᱚᱱᱟ, ᱱᱤᱛᱚᱜ ᱫᱚ ᱤᱭᱩᱴᱩᱵᱽ ᱡᱩᱜᱽ ᱛᱚ, ᱡᱚᱛᱚ ᱦᱚᱲ ᱜᱮᱛᱚ ᱠᱷᱚᱨᱪᱟ ᱠᱷᱚᱨᱚᱪ ᱠᱟᱛᱮ ᱚᱸᱰᱮ ᱪᱟᱞᱟᱣ ᱠᱟᱛᱮ ᱵᱤᱪᱟᱹᱨ ᱫᱚ ᱥᱚᱢᱵᱷᱚᱵ ᱵᱟᱝ ᱠᱟᱱᱟ ᱛᱚ᱾ ᱦᱮᱸ᱾ ᱡᱮᱦᱮᱛᱩ ᱱᱤᱛᱚᱜ ᱤᱭᱩᱴᱩᱵᱽ ᱛᱟᱞᱟᱛᱮ ᱡᱚᱛᱚ ᱦᱚᱲᱟᱜ ᱵᱚᱱ ᱵᱟᱲᱟᱭ ᱫᱟᱲᱮᱭᱟᱜ ᱠᱟᱱᱟ, ᱤᱭᱩᱴᱩᱵᱽ ᱛᱟᱞᱟ ᱛᱮᱜᱮ ᱱᱚᱜᱼᱚᱭ ᱦᱟᱱᱟ ᱤᱭᱟᱹ ᱨᱮᱱᱟᱜ ᱠᱚ ᱥᱩᱫᱷᱨᱟᱹᱣ ᱨᱮᱱᱟᱜ, ᱠᱳᱞᱠᱟᱛᱟ ᱨᱮᱱᱟᱜ ᱦᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱦᱟᱱᱟ ᱯᱷᱳᱴᱳ ᱪᱮᱛᱟᱱ ᱨᱮᱠᱚ ᱞᱮᱵᱮᱫ ᱵᱟᱲᱟ ᱞᱮᱫᱟ, ᱡᱚᱛᱚ ᱜᱮ ᱠᱚᱢᱟᱜ ᱠᱟᱱᱟ ᱠᱚ, ᱦᱮᱸ ᱥᱮ? ᱟᱫᱚ ᱱᱤᱛᱚᱜ ᱟᱵᱚᱣᱟᱜ ᱫᱚ ᱡᱚᱛᱚ ᱜᱮ ᱠᱤᱱᱛᱩ ᱱᱤᱛᱚᱜ ᱫᱚ ᱤᱭᱩᱴᱩᱵᱽ ᱛᱮ ᱧᱟᱢᱚᱜ ᱠᱟᱱᱟ, ᱡᱮᱢᱚᱱ ᱛᱤᱞᱠᱟᱹ ᱢᱟᱹᱡᱷᱤ ᱵᱟᱵᱟ ᱠᱤᱝᱵᱟ ᱥᱤᱫᱩ ᱠᱟᱹᱱᱩᱣᱟᱜ ᱥᱮ ᱡᱷᱟᱱᱚ ᱯᱷᱟᱱᱚ ᱡᱚᱛᱚ ᱜᱮᱛᱚ ᱤᱭᱩᱴᱩᱵᱽ ᱛᱮ ᱧᱟᱢᱚᱜ ᱠᱟᱱᱟ᱾ ᱦᱮᱸ, ᱦᱮᱸ, ᱦᱮᱸ᱾ ᱱᱤᱭᱟᱹ ᱜᱮ ᱱᱟᱜ ᱥᱟᱹᱨᱤ ᱫᱷᱚᱨᱚᱢ ᱨᱮᱱᱟᱜ ᱥᱟᱨᱦᱟᱣ᱾ ᱤᱧ ᱫᱚ ᱱᱤᱭᱟᱹ ᱜᱤᱧ ᱢᱮᱱᱟ, ᱡᱟᱦᱟᱸ ᱵᱤᱱ ᱨᱚᱲ ᱟᱠᱟᱫᱟ, ᱵᱷᱟᱹᱜᱤ ᱵᱤᱱ ᱨᱚᱲ ᱟᱠᱟᱫᱟ, ᱥᱮ ᱡᱟᱦᱟᱸ ᱩᱱᱤ ᱥᱟᱶ ᱵᱤᱱ ᱨᱚᱯᱚᱲ ᱟᱠᱟᱱᱟ, ᱱᱩᱭ ᱢᱤᱨᱡᱟ ᱢᱩᱨᱢᱩ ᱥᱟᱶ ᱯᱟᱨᱵᱚᱛᱤ ᱥᱟᱞᱟᱜ, ᱦᱮᱸ, ᱦᱮᱸ, ᱦᱮᱸ᱾ ᱱᱚᱣᱟ ᱠᱚᱫᱚ ᱟᱹᱰᱤ ᱡᱚᱛᱷᱟᱛ ᱠᱟᱛᱷᱟ ᱠᱟᱱᱟ ᱟᱹᱞᱤᱧ ᱦᱤᱥᱟᱹᱵ ᱛᱮᱫᱚ᱾ ᱥᱟᱹᱨᱤ ᱫᱷᱚᱨᱚᱢ᱾ ᱟᱫᱚ ᱱᱚᱜᱼᱚ ᱱᱚᱝᱠᱟ ᱡᱩᱫᱤ ᱟᱯᱮ ᱞᱮᱠᱟᱱ ᱢᱤᱫ ᱵᱟᱨ ᱦᱚᱲ ᱯᱮ ᱞᱟᱦᱟ ᱦᱮᱡ ᱠᱚᱜᱼᱟ, ᱟᱫᱚ ᱥᱮᱭ ᱢᱟᱱᱮ ᱚᱠᱚᱭ ᱦᱚᱭᱛᱳ ᱱᱚᱣᱟ ᱤᱫᱤ ᱠᱟᱛᱮ ᱫᱚ ᱦᱟᱸᱜ ᱱᱩᱭ ᱠᱩᱲᱤ ᱜᱤᱫᱽᱨᱟᱹ ᱜᱮ ᱫᱚᱢᱮ ᱫᱳᱥ ᱠᱚ ᱧᱮᱞ ᱮᱫᱟ, ᱵᱩᱡᱽ ᱮᱫᱟ? ᱦᱮᱸ᱾ ᱟᱫᱚᱧ ᱢᱮᱱᱫᱟ, ᱡᱩᱫᱤ ᱫᱩᱥᱤ ᱠᱟᱱ ᱜᱮᱭᱟ, ᱛᱟᱦᱚᱞᱮ ᱮᱢ ᱚᱰᱚᱠ ᱠᱟᱭ ᱯᱮ᱾ ᱢᱩᱨᱡᱟᱹ ᱢᱩᱨᱢᱩ ᱦᱚᱸ ᱚᱱᱟ ᱫᱚ ᱵᱟᱭ ᱞᱟᱦᱟᱜ ᱠᱟᱱᱟ, ᱟᱨ ᱩᱱᱤ ᱡᱚᱱᱰᱨᱟ ᱜᱚᱰᱟ ᱢᱟᱹᱡᱷᱤ ᱵᱟᱵᱟ ᱦᱚᱸ ᱵᱟᱝ᱾ ᱟᱨ ᱚᱱᱟ ᱵᱟᱯᱞᱟ ᱵᱤᱦᱟᱹ ᱞᱚᱴᱟ ᱪᱷᱟᱹᱴᱭᱟᱹᱨ ᱵᱷᱚᱡᱽ ᱡᱚᱢ ᱠᱚᱫᱚ ᱦᱟᱸᱜ ᱴᱷᱤᱠ ᱜᱮᱠᱚ ᱜᱟᱱᱚᱜᱼᱟ᱾ ᱦᱳᱭ᱾ ᱟᱵᱚ ᱚᱱᱟ ᱠᱚᱨᱮ ᱥᱮ ᱨᱟᱹᱥᱠᱟᱹ ᱚᱱᱟ ᱠᱚᱨᱮ ᱥᱮ ᱱᱟᱛᱮ ᱚᱱᱟ ᱯᱚᱭᱥᱟ ᱯᱟᱹᱱᱤ ᱠᱚᱨᱮ ᱚᱱᱠᱟᱱᱟᱜ ᱜᱮ ᱚᱰᱚᱠ ᱠᱟᱛᱷᱟ ᱦᱩᱭ ᱠᱟᱱᱟ ᱥᱚᱢᱟᱡᱽ ᱛᱟᱞᱟ ᱨᱮ ᱢᱮᱱᱟᱜ ᱛᱟᱵᱚᱱᱟ ᱛᱚ᱾ ᱦᱮᱸ᱾ ᱟᱫᱚ ᱱᱚᱜᱼᱚ ᱱᱟ ᱜᱮ ᱡᱩᱫᱤ ᱢᱤᱨᱡᱟ ᱢᱩᱨᱢᱩ ᱡᱩᱫᱤ ᱠᱚᱨᱟᱣ ᱠᱮᱭᱟ, ᱟᱹᱰᱤ ᱱᱟᱯᱟᱭ ᱠᱚᱜᱼᱟ᱾ ᱦᱮᱸ ᱥᱮ, ᱟᱢ ᱫᱚ ᱱᱟᱜ ᱛᱟᱵᱚᱱᱟ, ᱠᱟᱨᱚᱱ ᱢᱟᱹᱡᱷᱤ ᱦᱟᱲᱟᱢ ᱠᱟᱛᱷᱟ ᱵᱟᱝ ᱛᱚ ᱠᱚᱨᱟᱣ᱾ ᱟᱫᱚ ᱚᱱᱟ ᱫᱚ ᱵᱷᱟᱹᱜᱤᱭᱮᱱ ᱜᱮᱭᱟ, ᱤᱧᱟᱹᱜ ᱢᱤᱫᱴᱟᱝ ᱢᱳᱵᱟᱭᱤᱞ ᱵᱟᱹᱲᱤᱡ ᱠᱟᱱ ᱦᱚᱛᱮᱡ ᱛᱮ ᱢᱤᱫ ᱫᱤᱱᱮ ᱜᱟᱞᱢᱟᱨᱟᱣ ᱵᱟᱲᱟ ᱠᱮᱫᱟᱞᱤᱧ ᱡᱮ ᱩᱱᱤᱭᱟᱜ ᱵᱤᱪᱟᱹᱨ ᱥᱟᱵ ᱦᱩᱭᱩᱜᱼᱟ, ᱵᱩᱡᱽ ᱫᱟᱢ? ᱢᱤᱫ ᱫᱤᱱ ᱞᱮ ᱡᱟᱣᱨᱟ ᱞᱮᱱᱟ, ᱦᱮᱸ, ᱢᱟᱱᱮ ᱠᱚᱞ ᱠᱚᱱᱯᱷᱟᱨᱮᱱᱥ ᱛᱮ᱾ ᱟᱫᱚ ᱱᱤᱛᱚᱜ ᱫᱚ ᱡᱚᱛᱚ ᱦᱚᱲ ᱜᱮ ᱵᱮᱥᱛᱚ ᱨᱮ ᱢᱮᱱᱟᱜ ᱠᱚᱣᱟ ᱥᱮ᱾ ᱛᱟᱦᱚᱞᱮ ᱟᱫᱚ, ᱦᱮᱸ᱾ ᱟᱫᱚ ᱢᱤᱫᱴᱮᱱ ᱠᱟᱛᱷᱟ, ᱟᱫᱚ ᱵᱚᱨᱦᱮᱱ ᱦᱚᱸ, ᱯᱟᱨᱵᱚᱛᱤ ᱦᱚᱸ ᱡᱮ ᱱᱤᱛᱚᱜ ᱩᱱᱟᱹᱜ ᱜᱟᱱᱮ ᱨᱟᱜ ᱨᱚᱲᱚᱜ ᱠᱟᱱᱟ, 12 ᱥᱮᱨᱢᱟ ᱫᱤᱱ ᱫᱤᱱ, ᱩᱱᱤᱭᱟᱜ 16 ᱵᱚᱪᱷᱚᱨ, 17 ᱵᱚᱪᱷᱚᱨ ᱨᱮᱱ ᱜᱤᱫᱽᱨᱟᱹ ᱠᱟᱱ ᱛᱟᱭ ᱠᱤᱱ, ᱟᱡ ᱫᱚ ᱩᱱᱤ ᱫᱚ ᱪᱟᱹᱵᱤ ᱜᱮ ᱛᱟᱭ ᱠᱷᱚᱡᱚᱜ ᱠᱟᱱᱟ᱾ ᱚᱸᱰᱮ ᱠᱷᱚᱱ ᱩᱱᱤ ᱪᱮᱫ ᱫᱚᱨᱠᱟᱨᱚᱜᱼᱟ? ᱠᱷᱟᱹᱞᱤ ᱮᱢ ᱚᱰᱚᱠ ᱞᱮᱠᱷᱟᱱ ᱜᱮ ᱛᱚ, ᱟᱢ ᱵᱟᱹᱧ ᱠᱩᱥᱤᱭᱟᱢ ᱠᱟᱱᱟ, ᱱᱚᱝᱠᱟ ᱠᱟᱛᱮ ᱟᱹᱰᱤ ᱜᱟᱱ ᱵᱤᱪᱟᱹᱨ ᱦᱩᱭ ᱠᱟᱱᱟ, ᱯᱨᱚᱛᱷᱚᱢ ᱫᱚ ᱮᱢ ᱠᱟᱛᱮ ᱯᱚᱨᱮ ᱛᱮ᱾ ᱦᱮᱸ, ᱛᱟᱦᱞᱮ ᱥᱚᱢᱚᱥᱥᱟ ᱪᱟᱵᱟ ᱠᱚᱜ ᱛᱟᱠᱚᱣᱟ᱾ ᱟᱫᱚ ᱱᱩᱭ ᱫᱚ ᱮᱢ ᱦᱚᱸ ᱵᱟᱠᱚ ᱮᱢ ᱚᱰᱚᱠ ᱠᱟᱭ ᱠᱟᱱᱟ᱾ ᱦᱮᱸ, ᱟᱨ ᱪᱮᱫ ᱦᱚᱸ ᱢᱟᱱᱮ ᱯᱷᱚᱭᱥᱟᱞᱟ ᱜᱮ ᱵᱟᱠᱚ ᱮᱢᱟᱭ ᱠᱟᱱᱟ ᱠᱚ᱾ ᱟᱫᱚ ᱱᱚᱜᱼᱚ ᱱᱟ ᱫᱚ ᱵᱷᱟᱞᱤᱭᱮᱱ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱢᱤᱫᱴᱮᱱ ᱱᱚᱣᱟ ᱨᱮᱱᱟᱜ ᱨᱟᱹᱥᱠᱟᱹ ᱥᱟᱞᱟᱜ ᱛᱮᱦᱮᱧ ᱯᱳᱭᱞᱳ ᱟᱢ ᱯᱟᱨᱵᱚᱛᱤ ᱤᱫᱤ ᱠᱟᱛᱮ ᱟᱢᱜᱮ ᱯᱳᱭᱞᱳᱢ ᱯᱷᱳᱱ ᱟᱹᱫᱤᱧᱟ᱾ ᱛᱚ ᱡᱟᱦᱟᱸ ᱥᱟᱹᱨᱤᱭᱟᱜ ᱠᱟᱱᱟ, ᱥᱟᱹᱨᱤ ᱫᱚ ᱥᱟᱹᱨᱤ ᱜᱮᱢ ᱞᱟᱹᱭᱟ, ᱟᱯᱲᱮ ᱫᱚ ᱚᱸᱰᱮ ᱫᱚ ᱞᱟᱵᱷ ᱦᱚᱸ ᱵᱟᱹᱱᱩᱜᱼᱟ ᱟᱨ ᱞᱚᱠᱥᱟᱱ ᱦᱚᱸ ᱵᱟᱹᱱᱩᱜᱼᱟ, ᱦᱮᱸ ᱥᱮ? ᱢᱤᱫᱴᱮᱱ ᱠᱟᱛᱷᱟ ᱤᱧ ᱫᱚ ᱱᱤᱭᱟᱹ ᱜᱤᱧ ᱢᱮᱱᱟ ᱜᱚᱢᱠᱮ, ᱦᱮᱸ, ᱠᱩᱲᱤ ᱜᱤᱫᱽᱨᱟᱹ ᱫᱚ ᱡᱟᱹᱛ ᱟᱹᱠᱷᱨᱤᱧᱚᱜ, ᱠᱚᱲᱟ ᱜᱤᱫᱽᱨᱟᱹ ᱫᱚ ᱡᱟᱹᱛ ᱵᱟᱝ ᱟᱹᱠᱷᱨᱤᱧᱚᱜᱼᱟ, ᱦᱮᱸ ᱥᱮ? ᱦᱮᱸ, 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 ᱦᱮᱸ᱾ ᱥᱟᱹᱨᱤ ᱫᱷᱚᱨᱚᱢ ᱤᱫᱤ ᱠᱟᱛᱮ ᱢᱮᱱᱟᱜᱼᱟ, ᱡᱟᱦᱟᱸᱭ ᱫᱚ ᱫᱤᱠᱩ ᱠᱩᱲᱤ ᱟᱹᱜᱩᱭᱟ, ᱵᱚᱱ ᱡᱟᱹᱛ ᱠᱚᱣᱟ᱾ ᱦᱮᱸ, ᱦᱮᱸ, ᱦᱮᱸ᱾ ᱡᱟᱹᱛᱤ ᱨᱮᱵᱚᱱ ᱥᱟᱢᱵᱟᱣ ᱠᱚᱣᱟ, ᱠᱚᱲᱟ ᱜᱤᱫᱽᱨᱟᱹ ᱵᱚᱱ ᱦᱮᱸ, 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 ᱦᱮᱸ᱾ ᱡᱟᱶᱟᱭ ᱞᱮᱱᱠᱷᱟᱱ ᱵᱚᱱ ᱵᱷᱟᱸᱰᱟᱱ ᱠᱚᱣᱟ, ᱠᱟᱛᱷᱟ ᱠᱟᱱᱟ ᱛᱚ? ᱦᱮᱸ, ᱦᱮᱸ, ᱦᱮᱸ᱾ ᱟᱫᱚ ᱱᱚᱣᱟ ᱠᱚ ᱡᱤᱱᱤᱥ ᱡᱩᱫᱤ ᱟᱡ ᱮ ᱠᱚᱨᱟᱣ ᱠᱮᱭᱟ ᱢᱤᱨᱡᱟ ᱢᱩᱨᱢᱩ, ᱟᱹᱰᱤ ᱜᱮ ᱠᱩᱥᱤᱧ ᱵᱩᱡᱷᱟᱹᱣ ᱠᱮᱭᱟ᱾ ᱦᱮᱸ, ᱟᱫᱚ ᱚᱱᱮ ᱛᱚ ᱢᱮᱱ ᱦᱩᱭ ᱞᱮᱱ ᱜᱮᱭᱟ ᱡᱮ ᱟᱢ ᱡᱩᱫᱤ ᱵᱟᱢ ᱠᱩᱥᱤᱭᱟᱭ ᱠᱟᱱᱟ, ᱱᱩᱭ ᱡᱩᱫᱤ ᱵᱤᱪᱟᱹᱨ ᱨᱮ ᱵᱟᱭ ᱥᱩᱨᱩᱜ ᱠᱟᱱᱟ, ᱛᱟᱦᱚᱞᱮ ᱫᱤᱥᱚᱢ ᱨᱮᱱ ᱦᱚᱲ ᱵᱟᱲᱟᱭ ᱦᱚᱪᱚ ᱯᱮ ᱡᱮ ᱟᱞᱮ ᱫᱚ ᱥᱟᱠᱟᱢ ᱚᱲᱮᱡ ᱛᱟᱞᱟ ᱛᱮᱜᱮ ᱵᱟᱭ ᱥᱮᱴᱮᱨ ᱞᱮᱱᱟ, ᱟᱞᱮ ᱫᱚ ᱢᱟ ᱟᱯᱮ ᱥᱚᱢᱟᱡᱽ ᱦᱚᱲ ᱪᱮᱫ ᱵᱩᱫᱽᱫᱷᱤ ᱯᱮ ᱮᱢᱟ ᱞᱮ ᱠᱟᱱᱟ, ᱱᱚᱝᱠᱟ ᱠᱟᱛᱮ ᱞᱮ ᱚᱱᱟ ᱠᱚᱫᱚ ᱞᱮ ᱠᱟᱴ ᱥᱟᱭᱤᱰ ᱠᱟᱱᱟ᱾ ᱟᱡ ᱦᱚᱸ ᱟᱡ ᱞᱮᱠᱟ ᱡᱤᱵᱚᱱ ᱡᱟᱯᱚᱱᱟᱭ ᱟᱨ ᱤᱧ ᱦᱚᱸ ᱤᱧ ᱞᱮᱠᱟ᱾ ᱠᱤᱱᱛᱩ ᱨᱚᱲ ᱵᱟᱠᱚ ᱨᱚᱲ ᱮᱫᱟ ᱱᱩᱠᱩ, ᱵᱩᱡᱽ ᱫᱟᱢ? ᱟᱵᱚᱨᱮᱱ ᱛᱚ ᱚᱸᱰᱮ ᱫᱚ ᱜᱷᱟᱴᱥᱤᱞᱟᱹ ᱯᱟᱨᱜᱟᱱᱟ ᱢᱮᱱᱟᱜ ᱠᱚᱣᱟ᱾ ᱦᱮᱸ, ᱟᱨ ᱯᱟᱨᱜᱟᱱᱟ ᱦᱚᱸᱛᱚ ᱫᱚᱨᱠᱷᱟᱥᱛᱚ ᱠᱚ ᱮᱢ ᱵᱟᱲᱟ ᱟᱠᱟᱫ ᱠᱚᱣᱟ, ᱤᱧ ᱚᱱᱟ ᱦᱳᱣᱟᱴᱥᱮᱯ ᱨᱮ ᱵᱷᱮᱡᱟ ᱟᱠᱟᱫᱤᱧᱟ, ᱵᱩᱡᱽ ᱫᱟᱢ? ᱦᱮᱸ, ᱟᱯᱮ ᱠᱚᱣᱟᱜ ᱚᱱᱟ ᱤᱭᱩᱴᱩᱵᱽ ᱨᱤᱧ ᱧᱮᱞ ᱵᱟᱲᱟᱭᱟ, ᱢᱟᱱᱰᱤ ᱵᱟᱭᱟᱜ ᱨᱤᱧ ᱧᱮᱞᱟ, ᱟᱫᱚ ᱤᱭᱩᱴᱩᱵᱽ ᱨᱮ ᱮᱢᱚᱱ ᱠᱚ ᱟᱲᱟᱜᱮᱜᱼᱟ, ᱢᱟᱱᱮ ᱩᱲᱟᱹᱱ ᱪᱤᱭᱟᱹᱝ ᱢᱤᱫᱴᱟᱝ ᱠᱟᱛᱷᱟ, ᱱᱚᱣᱟ ᱠᱚᱫᱚ ᱴᱷᱤᱠ ᱡᱤᱱᱤᱥ ᱵᱟᱝ ᱠᱟᱱᱟ᱾ ᱟᱵᱚᱣᱟᱜ ᱥᱚᱢᱟᱡᱽ ᱠᱟᱱᱟ, ᱠᱩᱲᱤ ᱜᱤᱫᱽᱨᱟᱹ ᱴᱟᱴᱠᱟ ᱟᱞᱚ ᱯᱮ ᱤᱭᱟᱹᱭᱟ, ᱡᱟᱦᱟᱸ ᱪᱤᱠᱟᱹᱜ ᱠᱟᱱᱟ ᱚᱱᱟᱜᱮ ᱠᱟᱹᱢᱤ ᱢᱮ᱾ ᱦᱮᱸ, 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 ᱦᱮᱸ᱾ ᱦᱮᱸ ᱥᱮ? ᱦᱮᱸ, ᱦᱮᱸ᱾ ᱢᱟᱱᱮ ᱡᱟᱦᱟᱸ ᱥᱟᱪᱪᱟ ᱠᱟᱱᱟ ᱚᱱᱟ ᱠᱷᱚᱱ ᱵᱟᱫ ᱠᱟᱛᱮᱫ ᱟᱨᱚ ᱠᱤᱪᱷᱩ ᱜᱟᱱ ᱠᱚ ᱟᱲᱟᱜᱮ, ᱫᱩᱢᱠᱟᱹ ᱥᱮᱱᱟᱜ ᱠᱤᱪᱷᱩ ᱜᱟᱱ ᱠᱚ ᱟᱲᱟᱜ ᱟᱠᱟᱫᱟ, ᱟᱵᱚ ᱵᱮᱝᱜᱚᱞ ᱠᱷᱚᱱ ᱦᱚᱸᱠᱚ ᱟᱲᱟᱜ ᱟᱠᱟᱫᱟ᱾ ᱯᱟᱨᱵᱚᱛᱤ ᱛᱤᱱᱟᱹᱜ ᱜᱟᱱ ᱩᱱᱟᱹᱜ ᱜᱟᱱᱮ ᱫᱳᱥ ᱟᱠᱟᱫᱼᱟ ᱥᱮ ᱵᱟᱭ ᱫᱳᱥ ᱟᱠᱟᱫᱼᱟ, ᱠᱤᱱᱛᱩ ᱚᱱᱟ ᱡᱤᱱᱤᱥ ᱤᱧ ᱫᱚ ᱵᱟᱹᱧ ᱠᱩᱥᱤᱭᱟᱜᱼᱟ᱾ ᱪᱮᱱᱱᱟᱭ ᱨᱮ ᱛᱟᱦᱮᱱᱟᱭ ᱥᱮ ᱛᱟᱢᱤᱞᱱᱟᱲᱩ ᱨᱮ ᱛᱟᱦᱮᱱᱟᱭ, ᱤᱧ ᱦᱚᱸ ᱱᱚᱣᱟ ᱱᱚᱛᱮ ᱫᱚ ᱦᱟᱸᱜ ᱵᱟᱹᱧ ᱪᱟᱞᱟᱜ ᱠᱟᱱᱟ, ᱠᱟᱨᱚᱱ ᱩᱱᱠᱤᱱ ᱮᱴᱠᱮᱴᱚᱬᱮ ᱪᱮᱫ ᱠᱟᱱᱟ? ᱦᱮᱸ, ᱚᱱᱟᱜᱮ ᱟᱥᱚᱞ ᱥᱟᱹᱨᱤ ᱫᱚ᱾ ᱮᱠᱷᱚᱱ ᱧᱮᱞ ᱢᱮ, ᱮᱠᱷᱚᱱ ᱞᱟᱡ ᱵᱟᱧᱪᱟᱣ ᱞᱟᱹᱜᱤᱫ ᱫᱚ ᱛᱟᱢᱤᱞᱱᱟᱲᱩ ᱨᱮᱦᱚᱸ ᱛᱟᱦᱮᱱ ᱦᱩᱭᱩᱜ ᱛᱟᱢᱟ, ᱢᱚᱦᱟᱨᱟᱥᱴᱨᱚ ᱛᱟᱦᱮᱱ, ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱭᱨᱮ ᱨᱮ ᱵᱟᱠᱚ ᱪᱟᱹᱠᱨᱤ ᱠᱟᱱᱟ? ᱦᱮᱸ? ᱱᱟᱱᱟ ᱱᱟᱞᱦᱟ ᱩᱫᱟᱹᱢ ᱮᱫᱟ ᱠᱚ᱾ ᱟᱫᱚ ᱛᱟᱦᱞᱮ ᱱᱩᱭ ᱫᱚ ᱚᱱᱮ ᱛᱚ ᱢᱤᱫᱴᱤᱡ ᱵᱟᱠᱚ ᱥᱮᱨᱮᱧ ᱠᱟᱫᱟ ᱡᱮ, ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱵᱟᱹᱧ ᱪᱟᱞᱟᱜ ᱨᱮᱦᱚᱸ ᱱᱟᱭᱚ ᱡᱤᱣᱤ ᱪᱟᱞᱟᱜ ᱛᱤᱧ᱾ ᱦᱮᱸ, ᱦᱮᱸ, ᱦᱮᱸ᱾ ᱦᱮᱸ, ᱛᱟᱦᱞᱮ ᱠᱟᱹᱢᱤ ᱪᱟᱞᱟᱣ ᱞᱮᱱᱠᱷᱟᱱ ᱠᱩᱲᱤ ᱢᱟ ᱡᱮᱛ ᱛᱮ ᱪᱟᱞᱟᱜ ᱛᱟᱭ ᱠᱟᱱ ᱜᱮᱭᱟ, ᱪᱟᱞᱟᱜ ᱛᱟᱭ ᱠᱟᱱ ᱜᱮᱭᱟ᱾ ᱦᱮᱸ, ᱟᱨ ᱵᱟᱝ ᱪᱟᱞᱟᱜ ᱠᱟᱱ ᱨᱮᱦᱚᱸ ᱡᱚᱢ ᱢᱟ ᱵᱟᱵᱚᱱ ᱮᱢᱟᱭ ᱠᱟᱱᱟ᱾ ᱢᱤᱨᱡᱟᱹ ᱢᱩᱨᱢᱩ ᱦᱚᱸ ᱵᱟᱭ ᱮᱢᱟᱭ ᱠᱟᱱᱟ, ᱟᱨ ᱡᱚᱱᱰᱨᱟ ᱜᱚᱡᱟ ᱨᱮ ᱢᱟᱹᱡᱷᱤ ᱦᱚᱸ ᱵᱟᱝ, ᱟᱨ ᱥᱚᱢᱟᱡᱽ ᱠᱚᱦᱚᱸ ᱵᱟᱵᱚᱱ ᱵᱮᱱᱟᱣ ᱟᱠᱚ ᱠᱟᱱᱟ, ᱠᱟᱹᱢᱤ ᱠᱟᱹᱥᱱᱤ ᱠᱟᱛᱮ ᱠᱚ ᱡᱚᱢ ᱢᱟ᱾ ᱵᱩᱡᱽ ᱫᱟᱢ? ᱵᱟᱵᱚᱱ ᱪᱟᱞ ᱫᱟᱲᱮᱭᱟᱠᱚᱣᱟ᱾ ᱦᱮᱸ᱾ ᱟᱡ ᱚᱠᱟ ᱞᱮᱠᱟ ᱠᱟᱹᱢᱤ ᱠᱟᱛᱮ ᱨᱳᱡᱽᱜᱟᱨ ᱟᱹᱜᱩᱭᱟ, ᱚᱠᱟ ᱞᱮᱠᱟ ᱠᱟᱛᱮ ᱡᱚᱢᱟᱭ, ᱟᱡ ᱚᱠᱟ ᱞᱮᱠᱟ ᱠᱚᱥᱴᱚᱭ ᱵᱩᱡᱷᱟᱹᱣ ᱟᱠᱟᱫᱼᱟ, ᱚᱱᱟ ᱜᱮᱛᱚ ᱛᱮᱦᱮᱧ ᱯᱟᱨᱵᱚᱛᱤ ᱥᱚᱫᱚᱨ ᱟᱠᱟᱫ ᱛᱮ ᱟᱵᱚ ᱛᱮᱦᱮᱧ ᱱᱚᱣᱟ ᱢᱤᱫᱴᱟᱝ ᱥᱚᱢᱟᱡᱽ ᱨᱮ ᱥᱮ ᱢᱟᱹᱡᱷᱤ ᱢᱟᱰᱣᱟ ᱠᱷᱚᱱ ᱥᱮ ᱫᱷᱚᱨᱚᱢ ᱠᱷᱚᱱᱟᱜ ᱤᱫᱤ ᱠᱟᱛᱮ ᱵᱟᱵᱚᱱ ᱥᱩᱫᱷᱟᱹᱨ ᱫᱟᱲᱮᱭᱟᱜᱼᱟ᱾ ᱦᱟᱱᱟ ᱚᱲᱟᱜ ᱚᱠᱟ ᱥᱮᱫ ᱤᱧ ᱟᱫᱚ ᱱᱚᱜᱼᱚ ᱱᱟ ᱜᱮ ᱟᱹᱞᱤᱧ ᱫᱚ ᱢᱤᱫᱴᱟᱝ ᱠᱟᱛᱷᱟ, ᱟᱹᱵᱤᱱ ᱚᱱᱟ ᱤᱭᱩᱴᱩᱵᱽ ᱨᱮ ᱱᱟᱢᱵᱟᱨ ᱠᱚᱞᱤᱧ ᱧᱟᱢ ᱠᱮᱫ ᱛᱮ ᱧᱮᱞ ᱧᱮᱞ ᱛᱮ, ᱦᱟᱯᱮ ᱛᱟᱦᱞᱮ ᱴᱤᱠᱟᱹᱨᱟᱢ ᱫᱟᱫᱟ ᱯᱷᱳᱱᱟᱭ ᱦᱩᱭᱩᱜᱼᱟ, ᱵᱟᱱᱫᱷᱣᱟᱱ ᱥᱩᱨ ᱨᱤᱡ ᱠᱟᱱᱟᱭ ᱛᱚ, ᱢᱮᱱ ᱵᱟᱡᱟᱨ ᱨᱮ ᱛᱟᱦᱮᱱᱟᱭ᱾ ᱦᱮᱸ, ᱟᱫᱚ ᱛᱟᱦᱞᱮ ᱠᱷᱟᱱ ᱫᱚ ᱦᱟᱸᱜ ᱴᱷᱤᱠᱟᱹᱭ ᱜᱮᱭᱟ ᱵᱚᱭᱦᱟ, ᱢᱟᱱᱮ ᱮᱠᱷᱚᱱᱤᱧ ᱞᱟᱹᱭᱫᱟ ᱪᱮᱫ, ᱢᱟᱱᱮ ᱱᱤᱛᱚᱜ ᱤᱧ ᱪᱮᱫ ᱞᱮᱠᱟ ᱠᱟᱹᱱᱟᱹᱧ, ᱢᱟᱱᱮ ᱱᱤᱛᱚᱜ ᱤᱧ ᱴᱷᱮᱱ ᱠᱷᱚᱱ ᱫᱚ ᱦᱟᱸᱜ ᱱᱚᱜᱼᱚᱭ ᱡᱮ ᱚᱛᱤᱨᱤᱠᱛᱚ ᱥᱟᱹᱨᱤ ᱛᱤᱧ ᱛᱟᱲᱟᱢ ᱠᱟᱱᱟ ᱥᱮ, ᱦᱮᱸ᱾ ᱦᱳᱭ, ᱟᱫᱚ ᱮᱱᱮ ᱯᱟᱨᱵᱚᱛᱤ ᱥᱟᱶ ᱡᱟᱦᱟᱸᱢ ᱜᱚᱞᱯᱚ ᱠᱮᱫ ᱫᱚ᱾ ᱦᱮᱸ᱾ ᱵᱷᱟᱸᱰᱟᱱ ᱞᱮ ᱢᱮᱭᱟ, ᱵᱷᱟᱸᱰᱟᱱ ᱠᱚ ᱢᱟᱲᱟᱝ ᱠᱮᱫ ᱥᱮ ᱵᱟᱯᱞᱟ ᱠᱚᱲᱟ, ᱱᱚᱝᱠᱟ ᱵᱤᱱ ᱢᱤᱫᱴᱮᱱ ᱵᱤᱱ ᱜᱚᱞᱯᱚ ᱟᱠᱟᱫ ᱛᱚ᱾ ᱦᱮᱸ, ᱦᱮᱸ, ᱦᱮᱸ᱾ ᱟᱫᱚ ᱤᱧ ᱴᱷᱤᱠ ᱵᱟᱹᱧ ᱵᱟᱲᱟᱭᱟ᱾ ᱦᱮᱸ, ᱦᱮᱸ, ᱦᱮᱸ᱾ ᱠᱚ ᱯᱟᱲᱦᱟᱣ ᱵᱟᱲᱟᱭᱮᱫ ᱠᱚᱣᱟ᱾ ᱦᱮᱸ, ᱦᱮᱸ᱾ ᱵᱟᱱᱫᱷᱣᱟᱱ ᱵᱟᱡᱟᱨ ᱨᱮ ᱱᱚᱝᱠᱟᱱᱟᱜ ᱠᱷᱚᱵᱚᱨᱤᱧ ᱧᱟᱢ ᱞᱮᱫᱟ᱾ ᱟᱨ ᱚᱱᱟ ᱵᱟᱲᱮ ᱵᱩᱴᱟᱹ ᱡᱟᱦᱟᱸ ᱫᱚ ᱠᱟᱭᱟ ᱴᱚᱞᱟ ᱠᱚ ᱢᱮᱛᱟᱜ ᱠᱟᱱᱟ, ᱟᱵᱚ ᱥᱮᱫ ᱦᱤᱡᱩᱜ ᱡᱟᱦᱟᱸ ᱠᱩᱪᱤᱭᱟᱹ ᱨᱳᱰ, ᱫᱷᱟᱹᱫᱠᱟᱹ ᱨᱳᱰ᱾ ᱦᱮᱸ, ᱦᱮᱸ᱾ ᱚᱱᱛᱮ ᱢᱤᱫᱴᱮᱱ ᱟᱥᱨᱚᱢ ᱢᱮᱱᱟᱜᱼᱟ᱾ ᱦᱮᱸ, ᱱᱤᱛᱚᱜ ᱫᱚ ᱦᱟᱸᱜ ᱠᱟᱹᱴᱤᱡ ᱤᱧ ᱚᱰᱚᱠᱚᱜ ᱠᱟᱱᱟ᱾ ᱚᱱᱟ ᱠᱚᱜᱮ ᱜᱚᱢᱠᱮ ᱯᱟᱨᱵᱚᱛᱤᱭᱟᱜ ᱡᱩᱫᱤ ᱟᱹᱰᱤ ᱜᱮ ᱯᱷᱚᱭᱥᱚᱞᱟ ᱠᱚᱣᱟ, ᱡᱩᱫᱤ ᱵᱟᱠᱚ ᱠᱩᱥᱤᱭᱟᱭ ᱠᱟᱱ ᱜᱮᱭᱟ ᱡᱚᱱᱰᱨᱟ ᱜᱚᱰᱟ ᱢᱟᱹᱡᱷᱤ, ᱦᱮᱸ ᱥᱮ, ᱡᱩᱫᱤ ᱟᱡ ᱟᱪᱟᱨ ᱵᱤᱪᱟᱹᱨ ᱢᱚᱬᱮ ᱫᱷᱟᱣ ᱠᱷᱚᱱ ᱫᱚ ᱫᱚᱯᱷᱟ, ᱡᱮ ᱟᱠᱚ ᱫᱚ ᱠᱮᱥ ᱛᱮᱫ, ᱚᱠᱟᱨᱮ ᱯᱟᱨᱵᱚᱛᱤ ᱫᱚ ᱞᱟᱹᱭ ᱠᱮᱥ ᱟᱠᱟᱫ ᱟᱹᱧ, ᱱᱩᱠᱩ ᱦᱚᱸᱠᱚ ᱞᱟᱹᱭᱮᱫᱼᱟ, ᱵᱟᱝ, ᱠᱮᱥ ᱛᱮᱫ ᱫᱚ ᱵᱟᱝ, ᱥᱳᱥᱟᱞ ᱢᱤᱰᱤᱭᱟ ᱨᱮ ᱪᱮᱫ ᱮᱢ ᱵᱷᱮᱡᱟᱭᱟ, ᱱᱚᱝᱠᱟᱱᱟᱜ ᱢᱤᱫᱴᱟᱝ ᱵᱟᱨᱭᱟ ᱧᱟᱢᱚᱜ ᱠᱟᱱᱟ᱾ ᱦᱮᱸ, ᱦᱮᱸ᱾ ᱟᱫᱚ ᱮᱠᱪᱩᱭᱮᱞᱤ ᱫᱚ ᱠᱟᱛᱷᱟ ᱫᱚ ᱱᱤᱭᱟᱹ ᱠᱟᱱ ᱜᱮᱭᱟ, ᱯᱟᱨᱵᱚᱛᱤ ᱦᱚᱸ ᱱᱚᱣᱟ ᱫᱚ ᱠᱟᱹᱴᱤᱡ ᱵᱷᱩᱞ ᱫᱚ ᱵᱷᱩᱞ ᱟᱠᱟᱫ ᱜᱮᱭᱟ᱾ ᱟᱹᱛᱩ ᱢᱟᱹᱡᱷᱤ ᱫᱤᱱ ᱢᱟᱲᱟᱝ ᱨᱮ ᱟᱨ ᱤᱭᱟᱹ ᱨᱮ ᱪᱟᱞᱟᱣ ᱟᱠᱟᱱᱟᱭ, ᱢᱟᱱᱮ ᱥᱳᱥᱟᱞ ᱢᱤᱰᱤᱭᱟ ᱨᱮ, ᱢᱟᱱᱮ ᱤᱭᱩᱴᱩᱵᱽ ᱨᱮ᱾ ᱦᱮᱸ, ᱟᱫᱚ ᱤᱭᱩᱴᱩᱵᱽ ᱨᱮᱫᱚ ᱩᱱᱤ ᱫᱚ ᱯᱳᱭᱞᱳ ᱫᱚ ᱥᱳᱥᱟᱞ ᱢᱤᱰᱤᱭᱟ ᱨᱮᱫᱚ ᱵᱟᱭ ᱪᱟᱞᱟᱣ ᱟᱠᱟᱱᱟ᱾ ᱟᱨ ᱟᱹᱛᱩ ᱢᱟᱹᱡᱷᱤ, ᱦᱮᱸ? ᱪᱮᱫ? ᱦᱮᱸ, ᱚᱸᱰᱮ ᱧᱮᱞ ᱢᱮ ᱦᱟᱸᱜ, ᱢᱤᱫᱴᱤᱡ ᱟᱲᱟᱜ ᱢᱮᱱᱟᱜᱼᱟ᱾ ᱚᱱᱟ ᱟᱹᱛᱩ ᱨᱮ ᱵᱤᱪᱟᱹᱨ ᱞᱟᱹᱜᱤᱫ ᱛᱮ ᱢᱚᱬᱮ ᱥᱤᱠᱟᱹ ᱯᱚᱭᱥᱟ ᱮᱢ ᱟᱛᱮ ᱡᱚᱱᱰᱨᱟ ᱜᱚᱡᱟ ᱢᱟᱹᱡᱷᱤ ᱵᱟᱵᱟ ᱴᱷᱮᱱᱮ ᱪᱟᱞᱟᱣ ᱞᱮᱱᱟ᱾ ᱦᱮᱸ᱾ ᱪᱟᱞᱟᱣ ᱞᱮᱱᱟᱭ, ᱚᱸᱰᱮ ᱢᱟᱹᱡᱷᱤ ᱵᱟᱵᱟ ᱨᱤᱥᱤᱵᱷ ᱵᱟᱭ ᱨᱤᱥᱤᱵᱷ ᱟᱠᱟᱫᱮᱭᱟ, ᱟᱡ ᱦᱚᱲ ᱜᱮ ᱥᱮ ᱦᱟᱸᱰᱮ ᱦᱚᱸ ᱤᱭᱟᱹ ᱨᱮ, ᱪᱤᱞᱤ ᱠᱚ ᱢᱮᱛᱟᱜᱼᱟ, ᱟᱡ ᱵᱷᱟᱜᱽᱱᱤ ᱡᱟᱶᱟᱭ ᱥᱮ ᱪᱤᱞᱤ? ᱦᱮᱸ, ᱵᱷᱟᱜᱽᱱᱤ ᱡᱟᱶᱟᱭ᱾ ᱚᱱᱟ ᱞᱟᱦᱟ ᱨᱮᱦᱚᱸ ᱚᱱᱟ ᱠᱚᱫᱚ ᱨᱮᱠᱚᱨᱰ ᱛᱚ ᱵᱟᱹᱱᱩᱜᱼᱟ ᱛᱚ, ᱛᱚ ᱚᱱᱟ ᱢᱤᱫᱴᱤᱡ ᱨᱮᱠᱚᱨᱰ ᱞᱮᱠᱟᱛᱮᱭ ᱠᱟᱹᱢᱤ ᱞᱮᱫᱟ᱾ ᱦᱮᱸ, ᱟᱪᱪᱷᱟ, ᱚᱱᱟ ᱨᱮ ᱵᱟᱠᱚ ᱮᱞᱟᱣ ᱞᱮᱫᱮ ᱠᱷᱟᱱ ᱟᱨᱚ ᱮᱞᱟᱠᱟ ᱨᱮᱱ ᱩᱱᱠᱩ ᱯᱟᱨᱜᱟᱱᱟ ᱠᱚ ᱪᱤᱴᱷᱤ ᱮᱢ ᱠᱟᱜ ᱠᱚᱣᱟ, ᱯᱮᱭᱟ ᱯᱩᱱᱭᱟᱹ, ᱤᱧ ᱴᱷᱮᱱ ᱚᱱᱟ ᱨᱤᱥᱤᱵᱷ ᱠᱚᱯᱤ ᱯᱟᱴᱷᱟᱣ ᱠᱟᱜᱼᱟ, ᱵᱩᱡᱽ ᱫᱟᱢ? ᱦᱮᱸ, ᱯᱟᱴᱷᱟᱣ ᱠᱟᱫᱟ ᱚᱱᱟ ᱨᱤᱥᱤᱵᱷ ᱠᱚᱯᱤ ᱠᱚ᱾ ᱟᱪᱪᱷᱟ, ᱟᱪᱪᱷᱟ᱾ ᱟᱫᱚ ᱮᱱ ᱨᱮᱦᱚᱸ ᱩᱱᱤ ᱫᱚ ᱵᱤᱪᱟᱹᱨ ᱵᱟᱭ ᱧᱟᱢ ᱞᱮᱫᱟ᱾ ᱟᱫᱚ ᱢᱮᱱᱫᱟ, ᱟᱹᱛᱩ ᱨᱮᱜᱮ ᱠᱚ ᱵᱤᱪᱟᱹᱨ ᱛᱟᱢᱟ᱾ ᱛᱚ, ᱟᱨᱮ ᱟᱹᱛᱩ ᱵᱟᱭ ᱫᱟᱲᱮᱭᱟᱜ ᱠᱟᱱ ᱦᱚᱛᱮᱡ ᱛᱮᱜᱮ ᱛᱚ ᱪᱮᱛᱟᱱ ᱫᱚᱭ ᱨᱟᱠᱟᱵ ᱞᱮᱱᱟ᱾ ᱦᱮᱸ᱾ ᱢᱤᱫᱴᱟᱝ ᱵᱟᱨᱭᱟ ᱠᱟᱛᱷᱟ ᱦᱩᱭᱩᱜ ᱠᱟᱱᱟ ᱡᱮ, ᱟᱢ ᱫᱚ ᱱᱚᱰᱮ ᱵᱟᱝ, ᱠᱤᱱᱛᱩ ᱟᱹᱛᱩ ᱢᱟᱹᱡᱷᱤ ᱜᱮ ᱩᱱᱤ ᱡᱩᱫᱤ ᱵᱟᱭ ᱫᱩᱲᱩᱵᱼᱟ, ᱦᱮᱸ᱾ ᱛᱟᱦᱚᱞᱮ ᱪᱮᱫ ᱮ ᱪᱤᱠᱟᱹᱭᱟ? ᱱᱩᱭ ᱫᱚ ᱵᱟᱦᱨᱮ ᱚᱰᱚᱠᱚᱜ ᱜᱮᱛᱚ ᱦᱩᱭᱩᱜ ᱛᱟᱭᱟ᱾ ᱦᱮᱸ, ᱦᱮᱸ, ᱦᱮᱸ᱾ ᱢᱤᱫᱴᱟᱝ ᱱᱤᱨᱡᱟᱛᱚᱱ ᱡᱤᱱᱤᱥ, ᱦᱮᱸ, ᱦᱮᱸ᱾ ᱱᱟᱨᱤ ᱱᱤᱨᱡᱟᱛᱚᱱ ᱡᱟᱦᱟᱸ ᱢᱤᱫᱴᱟᱝ ᱵᱟᱝᱞᱟ ᱛᱮ ᱵᱟᱠᱚ ᱚᱞ ᱟᱠᱟᱫᱟ? ᱦᱮᱸ, ᱦᱮᱸ, ᱦᱮᱸ᱾ ᱱᱤᱛᱚᱜ ᱫᱚ ᱚᱱᱟ ᱞᱮᱠᱟ ᱠᱟᱛᱷᱟ ᱦᱩᱭᱩᱜ ᱠᱟᱱᱟ ᱥᱮ? ᱦᱮᱸ, ᱦᱮᱸ᱾ ᱮᱨᱯᱚᱨ ᱜᱤᱫᱽᱨᱟᱹ ᱦᱟᱛᱮ ᱯᱤᱫᱽᱨᱟᱹ ᱦᱟᱛᱮ ᱡᱟᱦᱟᱸ ᱵᱤᱱ ᱦᱮᱸ᱾ ᱢᱟᱱᱮ ᱰᱤ ᱛᱮ ᱮᱦᱚᱵ᱾ ᱟᱫᱚ ᱱᱚᱣᱟ ᱫᱚ ᱦᱩᱭᱩᱜ ᱠᱟᱱᱟ, ᱮᱠᱷᱚᱱ ᱱᱩᱭᱟᱜ ᱫᱚ ᱡᱚᱛᱚ ᱦᱚᱲ ᱛᱮᱜᱮ ᱵᱷᱩᱞ ᱠᱚ ᱧᱮᱞ ᱮᱫᱟ, ᱢᱮᱱᱠᱷᱟᱱ ᱩᱱᱟᱹᱜ ᱦᱚᱲ ᱛᱮ ᱵᱷᱩᱞ ᱠᱟᱜ ᱠᱷᱟᱡ ᱫᱚ ᱱᱩᱭ ᱡᱩᱫᱤ ᱜᱚᱴᱟᱴᱟᱭ ᱵᱷᱩᱞ ᱠᱷᱟᱡ ᱫᱚ ᱮᱢ ᱚᱰᱚᱠ ᱩᱛᱟᱹᱨ ᱠᱟᱭ ᱯᱮ᱾ ᱟᱵᱚ ᱥᱚᱢᱟᱡᱽ ᱨᱮ ᱯᱷᱟᱥᱴᱟ ᱫᱤᱠᱩ ᱦᱮᱸ, ᱦᱮᱸ, ᱦᱮᱸ᱾ ᱢᱮᱱᱟᱜᱼᱟ, ᱫᱤᱠᱩ ᱠᱚᱲᱟ ᱜᱤᱫᱽᱨᱟᱹ ᱡᱟᱶᱟᱭ ᱞᱮᱱᱠᱷᱟᱱ ᱱᱚᱣᱟ ᱦᱮᱸ, ᱦᱮᱸ, ᱦᱮᱸ᱾ ᱥᱮ ᱵᱟᱹᱱᱩᱜᱼᱟ? ᱦᱮᱸ, ᱦᱮᱸ᱾ ᱫᱤᱠᱩ ᱠᱚᱲᱟ ᱴᱷᱮᱱ ᱢᱤᱫᱴᱮᱱ ᱠᱩᱲᱤ ᱜᱤᱫᱽᱨᱟᱹ ᱡᱟᱶᱟᱭ ᱞᱮᱱᱠᱷᱟᱱ ᱢᱤᱫᱴᱮᱱ ᱪᱮᱛᱟᱱ ᱥᱟᱵᱮᱭᱟ ᱥᱮ ᱵᱟᱵᱚᱱ ᱥᱟᱵᱮᱭᱟ? ᱠᱩᱲᱤ ᱜᱤᱫᱽᱨᱟᱹ ᱱᱚᱝᱠᱟ ᱱᱚᱣᱟ ᱧᱮᱞ ᱟᱫᱚ ᱱᱚᱣᱟ ᱫᱚ ᱮᱠᱷᱚᱱ ᱤᱧ ᱢᱮᱱᱫᱟᱹᱧ, ᱱᱚᱣᱟ ᱴᱳᱴᱟᱞᱮ ᱵᱷᱩᱞ ᱟᱠᱟᱫ ᱠᱷᱟᱱ ᱫᱚ ᱱᱩᱭ ᱫᱚ ᱴᱳᱴᱟᱞ ᱮᱢ ᱚᱰᱚᱠ ᱜᱮ ᱩᱪᱤᱛ ᱠᱟᱱ ᱛᱟᱠᱚᱣᱟ, ᱵᱩᱡᱽ ᱫᱟ? ᱟᱫᱚ ᱚᱱᱟ ᱫᱚ ᱠᱟᱹᱢᱤ ᱜᱮ ᱵᱟᱠᱚ ᱠᱟᱹᱢᱤᱭᱮᱫᱟ ᱱᱩᱠᱩ ᱫᱚ᱾ ᱟᱫᱚ, ᱟᱨᱮ ᱫᱩᱥᱤ ᱠᱟᱱ ᱠᱷᱟᱱ ᱫᱚ, ᱵᱟᱢ ᱠᱩᱥᱤᱭᱟᱭ ᱠᱟᱱ ᱠᱷᱟᱱ ᱮᱢ ᱚᱰᱚᱠ ᱠᱟᱭ ᱢᱮ᱾ ᱦᱮᱸ, ᱟᱫᱚ ᱛᱟᱦᱚᱞᱮ ᱤᱧ ᱞᱟᱹᱭᱟᱢ ᱠᱟᱱᱟ, ᱫᱷᱤᱱᱟᱹᱝ ᱦᱟᱸᱜ ᱠᱟᱹᱴᱤᱡ ᱡᱚᱲᱟᱣ ᱢᱮᱭᱟ, ᱦᱮᱸ ᱥᱮ? ᱦᱮᱞᱳ᱾ ᱦᱮᱸ, ᱞᱟᱹᱭ ᱢᱮ, ᱞᱟᱹᱭ ᱢᱮ᱾ ᱢᱮᱱᱫᱟ ᱦᱟᱸᱜ ᱫᱷᱤᱱᱟᱹᱝ ᱟᱹᱭᱩᱵ ᱥᱮᱫ ᱠᱟᱹᱴᱤᱡ ᱤᱧ ᱡᱚᱲᱟᱣ ᱢᱮᱭᱟ, ᱦᱮᱸ ᱥᱮ? ᱱᱚᱝᱠᱟᱱᱟᱜ ᱢᱤᱫᱴᱮᱱ ᱢᱮᱱᱫᱟᱹᱧ ᱫᱷᱤᱱᱟᱹᱝ ᱟᱹᱭᱩᱵ ᱠᱟᱱ ᱠᱷᱟᱱ ᱚᱱᱟ ᱦᱮᱸ? ᱴᱟᱣᱟᱨ ᱵᱷᱟᱜᱮ ᱧᱟᱢ ᱦᱩᱭᱩᱜᱼᱟ ᱥᱮ, ᱱᱚᱝᱠᱟ ᱱᱟᱥᱛᱟ ᱠᱟᱛᱮ ᱛᱟᱦᱮᱱ ᱢᱟ ᱵᱟᱝ ᱴᱷᱤᱠᱟ᱾ ᱠᱩᱲᱤ ᱜᱤᱫᱽᱨᱟᱹ ᱫᱚ ᱜᱟᱰᱟ ᱫᱟᱜ ᱞᱮᱠᱟᱱ ᱢᱚᱱᱮ ᱦᱚᱲ ᱠᱟᱱᱟ ᱠᱚ, ᱦᱮᱸ ᱥᱮ ᱵᱟᱝ? ᱦᱮᱸ, ᱟᱫᱚ ᱱᱚᱝᱠᱟᱧ ᱞᱟᱹᱭᱫᱟ, ᱦᱮᱸ ᱥᱮ? ᱦᱮᱞᱳ᱾ ᱦᱮᱸ᱾ ᱤᱧ ᱫᱚ ᱦᱟᱸᱜ ᱤᱭᱟᱹᱧ ᱚᱰᱚᱠ ᱠᱟᱱᱟ, ᱦᱚᱨ ᱨᱮ ᱢᱤᱱᱟᱹᱧᱟ᱾ ᱟᱫᱚᱧ ᱥᱮᱵᱽ ᱫᱚᱦᱚ ᱠᱟᱛᱟᱢ ᱠᱟᱱᱟ, ᱫᱷᱤᱱᱟᱹᱝ ᱟᱹᱭᱩᱵ ᱤᱧ ᱯᱷᱳᱱ ᱟᱢᱟ, ᱦᱮᱸ ᱥᱮ? ᱟᱪᱪᱷᱟ, ᱴᱷᱤᱠ ᱜᱮᱭᱟ ᱜᱚᱝᱠᱮ, ᱟᱵᱚ ᱫᱚ ᱱᱟᱜ ᱵᱮᱝᱜᱚᱞ ᱨᱮ ᱤᱧ ᱫᱚ ᱵᱚᱜᱫᱩ ᱠᱚᱫᱚᱢ ᱵᱩᱡᱽ ᱫᱟᱲᱮᱭᱟᱜ ᱠᱟᱱᱟ, ᱫᱟᱹᱛᱠᱟᱹ ᱵᱚᱜᱫᱩ ᱞᱚᱴᱚ ᱡᱷᱚᱨᱱᱟ᱾ ᱦᱮᱸ, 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 ᱟᱯᱮ ᱞᱚᱴᱚ ᱡᱷᱚᱨᱱᱟ ᱚᱱᱟ ᱠᱚᱨᱮᱧ ᱪᱟᱞᱟᱣ ᱠᱟᱱᱟ᱾ ᱴᱷᱤᱠ ᱜᱮᱭᱟ, ᱱᱤᱛ ᱤᱧ ᱫᱚᱦᱚᱭᱮᱫᱟ, ᱦᱮᱸ? ᱦᱮᱸ᱾ ᱢᱟ ᱥᱟᱹᱨᱤ ᱫᱚ᱾